ᱥᱮ ᱪᱟᱞᱟᱣ ᱞᱮᱱ ᱢᱮ᱾ ᱤᱧ ᱨᱮᱱ ᱫᱩᱞᱟᱹᱲ ᱜᱟᱛᱮ ᱤᱧᱟᱹᱜ ᱫᱩᱞᱟᱹᱲ ᱥᱟᱸᱫᱮᱥ ᱥᱮᱴᱮᱨᱟᱭ ᱢᱮ᱾ ᱤᱧ ᱨᱮᱱ ᱫᱩᱞᱟᱹᱲ ᱜᱟᱛᱮ ᱤᱧᱟᱹᱜ ᱫᱩᱞᱟᱹᱲ ᱥᱟᱸᱫᱮᱥ ᱥᱮᱴᱮᱨᱟᱭ ᱢᱮ᱾ ᱮ ᱦᱤᱥᱤᱲ ᱥᱟᱱᱟᱢ ᱠᱚᱜᱮ ᱡᱚᱦᱟᱨ, ᱟᱨ ᱢᱤᱫᱴᱟᱝ ᱱᱟᱣᱟ ᱵᱷᱤᱰᱤᱭᱳ ᱟᱛᱮ ᱟᱯᱮ ᱠᱚ ᱛᱟᱞᱟᱨᱤᱧ ᱦᱮᱡ ᱥᱮᱴᱮᱨ ᱮᱱᱟ᱾ ᱟᱨ ᱱᱤᱛᱚᱜ ᱵᱚᱱ ᱢᱤᱫᱴᱤᱡ ᱥᱮᱨᱮᱧ ᱨᱩᱥᱤᱠᱤᱭᱟᱹ ᱵᱚᱱ ᱧᱟᱢ ᱠᱟᱫᱮᱭᱟ, ᱧᱩᱛᱩᱢ ᱛᱟᱭ ᱫᱚ ᱥᱨᱮᱭᱟ ᱦᱟᱸᱥᱫᱟ᱾ ᱡᱚᱦᱟᱨ ᱜᱮ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱢᱟᱹᱭ, ᱟᱢᱟᱜ ᱟᱹᱛᱩ ᱫᱤᱥᱚᱢ ᱞᱟᱹᱭ ᱛᱟᱢ᱾ ᱤᱧᱟᱹᱜ ᱟᱹᱛᱩ ᱫᱤᱥᱚᱢ ᱫᱚ ᱦᱩᱭᱩᱜ ᱠᱟᱱᱟ ᱵᱟᱞᱩᱨᱜᱷᱟᱴ, ᱡᱮᱞᱟ ᱫᱚᱠᱠᱷᱤᱱ ᱫᱤᱱᱟᱡᱽᱯᱩᱨ, ᱟᱨ ᱛᱟᱦᱮᱱ ᱫᱚ ᱦᱩᱭᱩᱜ ᱠᱟᱱᱟ ᱢᱟᱞᱫᱟ ᱨᱮ, ᱤᱝᱞᱤᱥ ᱵᱟᱡᱟᱨ᱾ ᱢᱟᱞᱫᱟ ᱨᱮ᱾ ᱟᱨ ᱢᱟᱹᱭ ᱫᱚ ᱯᱟᱲᱦᱟᱜ ᱠᱟᱱᱟ, ᱪᱮᱫ ᱨᱮᱢ ᱯᱟᱲᱦᱟᱜ ᱠᱟᱱᱟ ᱞᱟᱹᱭ ᱢᱮ? ᱤᱧ ᱫᱚ BSc first year zoology honours ᱨᱮ, ᱡᱳᱜᱚᱢᱟᱭᱟ ᱫᱮᱵᱤ ᱠᱚᱞᱮᱡᱽ ᱨᱮ ᱯᱟᱲᱦᱟᱜ ᱠᱟᱱᱟ, ᱠᱳᱞᱠᱟᱛᱟ ᱨᱮ᱾ ᱦᱳᱭ, ᱟᱨ ᱱᱚᱰᱮ ᱫᱚ ᱥᱩᱴᱤᱝ ᱛᱟᱦᱮᱸ ᱠᱟᱱ ᱛᱟᱭᱟ ᱱᱚᱰᱮ ᱤᱭᱟᱹ ᱨᱮ, ᱫᱩᱨᱚᱫᱚᱨᱥᱚᱱ ᱨᱮ᱾ ᱱᱚᱰᱮ ᱨᱮᱠᱚᱨᱰᱤᱝ ᱥᱮᱨᱮᱧ, ᱟᱨ ᱥᱟᱱᱟᱢ ᱜᱮᱯᱮ ᱵᱟᱲᱟᱭᱟ ᱪᱮᱫ ᱞᱮᱠᱟ ᱥᱮᱨᱮᱧ ᱯᱮ ᱟᱸᱡᱚᱢ ᱟᱠᱟᱫ ᱛᱟᱭᱟ ᱮᱞᱵᱟᱢ ᱠᱚᱨᱮ, ᱟᱨᱠᱤ ᱠᱮᱥᱮᱴ ᱨᱮ᱾ ᱛᱚ ᱢᱟᱹᱭ, ᱛᱟᱦᱚᱞᱮ ᱟᱢ ᱫᱚ ᱚᱠᱚᱭ ᱥᱮᱨᱮᱧ ᱠᱚᱭ ᱥᱮᱬᱟ ᱟᱢᱟ? ᱤᱧ ᱚᱲᱟᱜ ᱨᱮᱜᱮ ᱤᱧ ᱜᱚᱜᱚ ᱵᱟᱵᱟ ᱴᱷᱮᱡ ᱤᱧ ᱪᱮᱫᱟ ᱥᱟᱱᱛᱟᱞᱤ ᱥᱮᱨᱮᱧ ᱫᱚ᱾ ᱟᱨ ᱢᱟᱱᱮ ᱠᱞᱟᱥᱤᱠᱮᱞ ᱤᱧ ᱪᱮᱫ ᱫᱟ, ᱪᱮᱫ ᱠᱚ ᱢᱮᱱᱟ, ᱦᱤᱱᱫᱩᱥᱛᱟᱱᱤ ᱠᱞᱟᱥᱤᱠᱮᱞ ᱢᱤᱭᱩᱡᱤᱠ ᱤᱧ ᱪᱮᱫ ᱫᱟ ᱠᱟᱹᱴᱤᱡ ᱠᱷᱚᱡ ᱜᱮ ᱚᱱᱟ ᱫᱚ᱾ ᱠᱟᱹᱴᱤᱡ ᱠᱷᱚᱱᱟᱜ ᱜᱮ? ᱛᱚ ᱟᱢ ᱱᱚᱜᱼᱚᱭ ᱡᱟᱦᱟᱸ ᱠᱚᱢ ᱪᱮᱫ ᱮᱫ ᱫᱚ, ᱱᱚᱣᱟ ᱫᱚ ᱵᱟᱝᱞᱟ ᱛᱮᱜᱮ ᱛᱚᱢ ᱪᱮᱫ ᱠᱟᱫᱟ? ᱦᱮᱸ, ᱦᱮᱸ, ᱦᱮᱸ᱾ ᱵᱟᱝᱞᱟ ᱛᱮᱜᱮ ᱪᱮᱫ ᱟᱠᱟᱫᱟᱭ ᱟᱨ ᱥᱟᱱᱛᱟᱲᱤ ᱛᱮ ᱥᱮᱨᱮᱧᱟᱭ᱾ ᱥᱮᱨᱮᱧ ᱫᱚ ᱛᱟᱦᱚᱞᱮ ᱚᱠᱚᱭ ᱞᱤᱨᱤᱠᱥ ᱮ ᱛᱮᱭᱟᱨ ᱟᱢᱟ? ᱤᱧ ᱵᱟᱵᱟ, ᱤᱧ ᱵᱟᱵᱟ ᱜᱮᱭ ᱚᱞᱟᱭ ᱡᱚᱛᱚ ᱠᱤᱪᱷᱩ᱾ ᱡᱚᱛᱚ ᱩᱱᱤ ᱜᱮ ᱚᱞᱟᱢᱟᱭ᱾ ᱟᱨ ᱱᱚᱰᱮ ᱫᱚ ᱛᱟᱦᱚᱞᱮ ᱟᱨ ᱪᱮᱫ ᱪᱮᱫ ᱮᱞᱵᱟᱢ ᱠᱚᱨᱮ ᱟᱢ ᱚᱱᱠᱟᱢ ᱥᱮᱨᱮᱧ ᱠᱟᱫᱟ? ᱤᱧ ᱢᱟᱱᱮ ᱟᱹᱰᱤ ᱜᱟᱱ ᱮᱞᱵᱟᱢ ᱨᱮᱜᱤᱧ ᱥᱮᱨᱮᱧ ᱠᱟᱜ ᱜᱮᱭᱟ᱾ ᱛᱚ ᱢᱟᱱᱮ ᱵᱟᱹᱧ ᱠᱟᱣᱩᱱᱴ ᱠᱟᱫᱟ ᱡᱮ ᱛᱤᱱᱟᱹᱜ ᱜᱟᱱ ᱥᱮᱨᱮᱧ ᱮᱞᱵᱟᱢ ᱨᱤᱧ ᱥᱮᱨᱮᱧ ᱠᱟᱜᱼᱟ ᱚᱱᱟ᱾ ᱚ, ᱛᱚ ᱢᱤᱫᱴᱟᱝ ᱵᱟᱨᱭᱟ ᱧᱩᱛᱩᱢ ᱫᱤᱥᱟᱹ ᱢᱮᱱᱟᱜ ᱛᱟᱢᱟ ᱛᱚ? ᱦᱮᱸ᱾ ᱞᱟᱹᱭ ᱢᱮ᱾ ᱥᱮᱨᱮᱧᱟ? ᱵᱟᱝ, ᱧᱩᱛᱩᱢ ᱞᱟᱹᱭ ᱛᱟᱢ, ᱥᱮᱨᱮᱧ ᱫᱚ ᱱᱚᱰᱮ ᱫᱚ ᱟᱞᱚᱢ ᱥᱮᱨᱮᱧᱟ᱾ ᱟᱢ ᱫᱚ ᱥᱮᱨᱮᱧ ᱨᱮᱱᱟᱜ ᱧᱩᱛᱩᱢ ᱫᱚ, ᱮᱞᱵᱟᱢ ᱨᱮᱱᱟᱜ ᱧᱩᱛᱩᱢ, ᱮᱞᱵᱟᱢ ᱨᱮᱱᱟᱜ ᱥᱮᱨᱮᱧ ᱫᱚ, ᱤᱧᱟᱹᱜ ᱡᱚᱛᱚ ᱠᱷᱚᱱ ᱞᱟᱦᱟ ᱢᱤᱫᱴᱟᱝ ᱮᱞᱵᱟᱢ ᱥᱮᱨᱮᱧ ᱛᱟᱦᱮᱸ ᱞᱮᱱᱟ, ᱚᱱᱟ ᱫᱚ ᱦᱩᱭᱩᱜ ᱠᱟᱱᱟ ᱮ ᱦᱤᱥᱤᱫ ᱦᱚᱭ᱾ ᱛᱟᱨᱯᱚᱨᱮ ᱤᱧᱟᱹᱜ ᱧᱟᱯᱩᱧ, ᱟᱪᱪᱷᱟ᱾ ᱱᱚᱣᱟ ᱯᱚᱨ ᱫᱚ ᱦᱩᱭᱩᱜ ᱠᱟᱱᱟ ᱵᱷᱟᱨᱚᱛ ᱫᱤᱥᱚᱢ, ᱟᱨ ᱱᱚᱣᱟ ᱠᱚᱜᱮ᱾ ᱥᱴᱤᱯᱷᱟᱱ ᱴᱩᱰᱩ ᱥᱚᱸᱜᱮ ᱦᱚᱸᱧ ᱥᱮᱨᱮᱧ ᱠᱟᱜ ᱜᱮᱭᱟ᱾ ᱛᱚ, ᱩᱱᱤ ᱥᱚᱸᱜᱮ᱾ ᱟᱪᱪᱷᱟ, ᱟᱨ ᱵᱟᱵᱟ ᱫᱚ ᱛᱟᱦᱚᱞᱮ ᱢᱟᱞᱫᱟ ᱨᱮ, ᱵᱟᱵᱟ ᱢᱟ ᱫᱚᱠᱤᱱ ᱛᱟᱦᱮᱱᱟ ᱵᱟᱝ? ᱦᱮᱸ, ᱦᱮᱸ, ᱦᱮᱸ᱾ ᱟᱨ ᱛᱤᱱ ᱦᱚᱲᱚᱜ ᱟᱵᱤᱱ? ᱟᱞᱮ ᱫᱚ ᱚᱲᱟᱜ ᱨᱮ ᱯᱩᱱ ᱦᱚᱲ᱾ ᱤᱧ, ᱤᱧ ᱵᱟᱵᱟ, ᱤᱧ ᱜᱚᱜᱚ ᱟᱨ ᱤᱧ ᱵᱚᱭᱦᱟ, ᱤᱧ ᱠᱷᱚᱡ ᱠᱟᱹᱴᱤᱡ ᱢᱤᱫᱴᱮᱱ ᱵᱚᱭᱦᱟ᱾ ᱟᱪᱪᱷᱟ, ᱛᱟᱦᱚᱞᱮ ᱛᱤᱱᱟᱹᱜ ᱥᱮᱨᱢᱟᱢ ᱥᱮᱨᱮᱧ ᱮᱫᱟ? ᱤᱧ ᱫᱚ ᱠᱟᱹᱴᱤᱡ ᱠᱷᱚᱡ ᱜᱮ, ᱢᱟᱱᱮ ᱤᱧᱟᱹᱜ ᱡᱚᱠᱷᱚᱱ 1.5 ᱵᱚᱪᱷᱚᱨ, 1.5-2 ᱵᱚᱪᱷᱚᱨ ᱥᱚᱢᱚᱭ ᱠᱷᱚᱡ ᱤᱧ ᱥᱮᱨᱮᱧ ᱤᱧ ᱪᱮᱫ ᱮᱫᱟ, ᱢᱟᱱᱮ ᱟᱸᱡᱚᱢ ᱟᱸᱡᱚᱢ ᱛᱮᱜᱮ ᱚᱲᱟᱜ ᱨᱮ᱾ ᱛᱟᱨᱯᱚᱨᱮ ᱤᱧᱟᱹᱜ ᱡᱚᱠᱷᱚᱱ 7-8 ᱵᱚᱪᱷᱚᱨ ᱥᱚᱢᱚᱭ ᱛᱟᱦᱮᱸ ᱠᱟᱱ ᱛᱤᱧᱟᱹ, ᱛᱚᱠᱷᱚᱱ ᱛᱷᱮᱠᱮ ᱤᱧ ᱠᱞᱟᱥᱤᱠᱟᱞ ᱢᱤᱭᱩᱡᱤᱠ ᱤᱧ ᱥᱮᱬᱟᱭᱮᱫᱟ᱾ ᱚ, ᱟᱪᱪᱷᱟ, ᱛᱟᱦᱚᱞᱮ ᱠᱳᱞᱠᱟᱛᱟ ᱨᱮᱜᱮᱢ ᱯᱟᱲᱦᱟᱜ ᱠᱟᱱᱟ ᱛᱟᱵᱚᱱᱟ ᱛᱚ? ᱯᱟᱲᱦᱟᱜ ᱛᱟᱵᱚᱱ ᱢᱮ ᱟᱨ ᱟᱨᱚ ᱱᱚᱝᱠᱟ ᱥᱮᱨᱮᱧ ᱪᱚᱨᱪᱟ ᱤᱫᱤ ᱛᱟᱵᱚᱱ ᱢᱮ᱾ ᱦᱮᱸ, ᱟᱨ ᱱᱤᱛᱚᱜ ᱫᱚ ᱠᱟᱨᱚᱱ ᱱᱚᱰᱮ ᱫᱚ ᱫᱩᱨᱚᱫᱚᱨᱥᱚᱱ ᱨᱮ ᱢᱮᱱᱟᱭᱟ, ᱥᱮᱨᱮᱧ ᱠᱮᱜᱼᱟᱭ ᱱᱤᱛᱚᱜ ᱜᱮ᱾ ᱥᱮᱨᱮᱧ ᱫᱚ ᱵᱟᱭ ᱟᱸᱡᱚᱢ ᱫᱟᱲᱮᱭᱟᱵᱚᱱᱟ᱾ ᱟᱨᱦᱚᱸ ᱡᱩᱫᱤ ᱱᱚᱝᱠᱟ ᱥᱚᱢᱚᱭ ᱧᱟᱢᱟ, ᱱᱩᱭ ᱢᱟᱹᱭ ᱥᱟᱞᱟᱜ ᱤᱧ ᱧᱟᱯᱟᱢᱟ, ᱛᱟᱦᱚᱞᱮ ᱥᱮᱨᱮᱧ ᱦᱚᱸ ᱩᱱ ᱫᱚᱭ ᱟᱸᱡᱚᱢ ᱟᱵᱚᱱᱟ᱾ ᱦᱮᱸ, ᱮᱠᱫᱚᱢ, ᱮᱠᱫᱚᱢ᱾ ᱟᱨ ᱛᱟᱦᱚᱞᱮ ᱯᱮ ᱨᱩᱣᱟᱹᱲᱟ ᱥᱮ ᱯᱮ ᱛᱟᱦᱮᱱᱟ ᱱᱚᱰᱮ? ᱤᱧ ᱫᱚᱧ ᱛᱟᱦᱮᱱᱟ, ᱤᱧ ᱠᱳᱞᱠᱟᱛᱟ ᱨᱮᱜᱤᱧ ᱛᱟᱦᱮᱱ ᱠᱟᱱᱟ ᱛᱚ, ᱯᱤᱡᱤ ᱨᱮ, ᱟᱨ ᱜᱚᱜᱚ ᱵᱟᱵᱟ ᱛᱟᱹᱠᱤᱱ ᱫᱚ ᱪᱟᱞᱟᱜᱼᱟ ᱚᱲᱟᱜ᱾ ᱟᱪᱪᱷᱟ, ᱟᱢ ᱫᱚ ᱱᱚᱰᱮ ᱠᱚ ᱤᱫᱤ ᱦᱚᱴᱚ ᱠᱟᱢᱟ? ᱚ, ᱴᱷᱤᱠ ᱜᱮᱭᱟ, ᱛᱟᱦᱚᱞᱮ ᱱᱩᱭᱟᱜ ᱮᱞᱵᱟᱢ ᱨᱮᱱᱟᱜ ᱥᱮᱨᱮᱧ ᱠᱚ ᱟᱸᱡᱚᱢ ᱛᱟᱭ ᱯᱮ, ᱟᱨ ᱧᱟᱯᱟᱢ ᱞᱮᱱᱠᱷᱟᱱ ᱵᱚᱱ ᱥᱮᱨᱮᱧ ᱠᱚᱵᱚᱱ ᱟᱸᱡᱚᱢ ᱛᱟᱢᱟ᱾ ᱢᱟ ᱛᱟᱦᱚᱞᱮ, ᱡᱚᱦᱟᱨ ᱜᱮ᱾ ᱡᱚᱦᱟᱨ ᱜᱮ᱾ ᱟᱨ ᱱᱩᱭ ᱫᱚ ᱥᱨᱮᱭᱟ ᱟᱡ ᱜᱚᱜᱚ ᱠᱟᱱᱟᱭ, ᱧᱮᱞ ᱠᱟᱱᱟ ᱯᱮ᱾ ᱡᱚᱦᱟᱨ ᱜᱮ᱾ ᱡᱚᱦᱟᱨ ᱜᱮ᱾ ᱟᱨ ᱛᱟᱦᱚᱞᱮ ᱛᱟᱦᱮᱱ ᱫᱚ ᱚᱠᱟᱨᱮ ᱦᱩᱭᱩᱜ ᱠᱟᱱᱟ? ᱟᱞᱮ ᱫᱚ ᱤᱝᱞᱤᱥ ᱵᱟᱡᱟᱨ, ᱢᱟᱞᱫᱟ᱾ ᱢᱟᱞᱫᱟ ᱨᱮᱠᱚ ᱛᱟᱦᱮᱱ ᱠᱟᱱᱟ᱾ ᱟᱨ ᱛᱟᱦᱚᱞᱮ ᱵᱤᱴᱤ ᱫᱚ ᱪᱮᱫ, ᱟᱹᱵᱤᱱ ᱜᱮᱵᱤᱱ ᱪᱮᱫ ᱟᱭᱟ ᱥᱮᱨᱮᱧ ᱫᱚ? ᱦᱮᱸ? ᱟᱹᱵᱤᱱ ᱜᱮᱵᱤᱱ ᱪᱮᱫ ᱟᱭᱟ ᱥᱮᱨᱮᱧ ᱫᱚ? ᱥᱮᱨᱮᱧ ᱠᱚᱫᱚ? ᱥᱟᱱᱛᱟᱲᱤ ᱥᱮᱨᱮᱧ ᱠᱚᱫᱚ ᱦᱮᱸ, ᱟᱹᱞᱤᱧ ᱜᱮ ᱟᱭᱳ ᱵᱟᱵᱟ ᱞᱤᱨᱤᱠᱥ ᱮ ᱚᱞ ᱵᱟᱲᱟᱭᱟ᱾ ᱟᱨ ᱞᱮ ᱥᱮᱨᱮᱧᱟ᱾ ᱟᱨ ᱦᱮᱸ, ᱮᱴᱟᱜ ᱠᱚ ᱥᱤᱝᱜᱟᱨᱟᱜ ᱥᱮᱨᱮᱧ ᱠᱚᱦᱚᱸ ᱯᱷᱚᱞᱳ ᱦᱩᱭᱩᱜ ᱜᱮᱭᱟ᱾ ᱚ, ᱟᱪᱪᱷᱟ᱾ ᱟᱨ ᱮᱢᱱᱤ ᱠᱞᱟᱥᱤᱠᱟᱞ ᱥᱮᱨᱮᱧ ᱤᱧ ᱪᱮᱫ ᱵᱟᱲᱟᱭᱟ᱾ ᱪᱮᱫ ᱢᱟᱱᱮ ᱚᱱᱟ ᱫᱚ ᱥᱚᱯᱛᱟᱦᱚ ᱨᱮ ᱠᱞᱟᱥᱟᱭ? ᱦᱮᱸ, ᱠᱞᱟᱥᱮᱫ ᱛᱟᱦᱮᱱᱟᱭ ᱞᱟᱦᱟ ᱫᱚ ᱥᱚᱯᱛᱟᱦᱚ ᱨᱮ ᱥᱟᱱᱰᱮ ᱠᱟᱛᱮ᱾ ᱟᱫᱚ ᱡᱮᱦᱮᱛᱩ ᱱᱤᱛ ᱢᱟ ᱠᱳᱞᱠᱟᱛᱟ ᱨᱮ ᱛᱟᱦᱮᱱ ᱦᱩᱭᱩᱜ ᱠᱟᱱᱟ, ᱟᱫᱚ ᱚᱱᱟ ᱨᱮᱜᱩᱞᱟᱨ ᱫᱚ ᱵᱟᱹᱱᱩᱜᱼᱟ᱾ ᱟᱢᱟᱜ ᱧᱩᱛᱩᱢ ᱫᱚ? ᱤᱧ ᱫᱚ ᱥᱟᱱᱛᱚᱱᱟ ᱥᱚᱨᱮᱱ᱾ ᱚ, ᱚᱱᱛᱮ ᱨᱮᱜᱮ ᱟᱭᱳ ᱵᱟᱵᱟ ᱚᱲᱟᱜ? ᱦᱮᱸ, ᱚᱱᱛᱮ ᱜᱮ, ᱢᱟᱞᱫᱟ ᱰᱤᱥᱴᱨᱤᱠᱴ ᱜᱮ᱾ ᱚ᱾ ᱦᱮᱸ, ᱱᱚᱰᱮ ᱛᱤᱱᱟᱹᱜ ᱴᱟᱭᱤᱢ ᱞᱟᱜᱟᱜᱼᱟ ᱱᱚᱰᱮ ᱠᱷᱚᱱᱟᱜ? ᱱᱚᱰᱮ ᱠᱷᱚᱱᱟᱜ ᱞᱟᱜᱟᱜᱼᱟ 7-8 ᱜᱷᱚᱱᱴᱟ ᱴᱨᱮᱱ ᱛᱮ᱾ ᱛᱟᱦᱞᱮ ᱟᱡ ᱜᱚᱜᱚ ᱥᱟᱞᱟᱜ ᱫᱚᱵᱚᱱ ᱯᱚᱨᱤᱪᱚᱭᱮᱱᱟ, ᱢᱟᱱᱮ ᱩᱯᱨᱩᱢ ᱱᱟᱵᱚᱱ᱾ ᱟᱡ ᱵᱟᱵᱟ ᱟᱨᱦᱚᱸ ᱢᱤᱫ ᱫᱷᱟᱣ ᱩᱯᱨᱩᱢ ᱦᱩᱭᱩᱜᱼᱟ ᱟᱡ ᱵᱟᱵᱟ ᱥᱟᱞᱟᱜ᱾ ᱱᱚᱜᱼᱚᱭ ᱯᱮ ᱧᱮᱞᱮᱫ ᱠᱚᱣᱟ, ᱱᱩᱭ ᱫᱚ ᱰᱚᱜᱚᱨ ᱢᱟᱹᱭ᱾ ᱚ, ᱤᱧ? ᱰᱚᱜᱚᱨ ᱢᱟᱹᱭ ᱱᱩᱭ ᱫᱚ ᱦᱟᱛᱟᱣ ᱠᱮᱫᱟ, ᱮᱝᱠᱟᱨᱤᱝ ᱠᱮᱫᱟᱭ ᱱᱚᱰᱮ ᱫᱩᱨᱚᱫᱚᱨᱥᱚᱱ ᱨᱮ, ᱟᱨ ᱱᱩᱭᱟᱜ ᱦᱟᱛᱟᱣ ᱠᱮᱫᱟ ᱱᱩᱭ ᱥᱨᱮᱭᱟ᱾ ᱧᱮᱞ ᱛᱟᱠᱚ ᱯᱮ ᱫᱩᱨᱚᱫᱚᱨᱥᱚᱱ ᱨᱮ, ᱮᱠᱫᱚᱢ ᱴᱤᱵᱷᱤ ᱥᱮᱱᱴᱟᱨ ᱨᱮ ᱦᱩᱭᱩᱜ ᱠᱟᱱᱟ᱾ ᱞᱟᱹᱭ ᱠᱚ ᱠᱟᱱᱟ ᱥᱮ? ᱟᱯᱮ ᱫᱚ ᱛᱤᱱᱟᱹᱜ ᱯᱮ ᱛᱟᱦᱮᱱ ᱠᱟᱱᱟ? ᱟᱨ ᱢᱚᱬᱮ ᱦᱚᱲ᱾ ᱚᱠᱚᱭ ᱚᱠᱚᱭ? ᱛᱟᱦᱞᱮ ᱟᱢ ᱫᱚ ᱥᱤᱭᱟᱞᱫᱟ ᱦᱟᱣᱲᱟ? ᱵᱟᱹᱵᱩ, ᱟᱢᱟᱜ ᱧᱩᱛᱩᱢ ᱞᱟᱹᱭ ᱛᱟᱢ᱾ ᱪᱮᱫ ᱮᱢ ᱨᱩ ᱠᱮᱫᱟ? ᱞᱟᱹᱭ ᱢᱮ, ᱪᱮᱫ ᱮᱢ ᱨᱩ ᱠᱮᱫᱟ? ᱠᱤᱵᱳᱨᱰ ᱤᱧ ᱨᱩ ᱠᱮᱫᱟ᱾ ᱠᱤᱵᱳᱨᱰ, ᱠᱤᱵᱳᱨᱰ᱾ ᱧᱩᱛᱩᱢ ᱫᱚ ᱟᱢᱟᱜ ᱫᱚ? ᱤᱧᱟᱹᱜ ᱧᱩᱛᱩᱢ ᱡᱚᱭᱮᱞ ᱦᱟᱸᱥᱫᱟ᱾ ᱟᱢ ᱦᱚᱸ ᱢᱟᱞᱫᱟ ᱨᱮᱜᱮᱢ ᱛᱟᱦᱮᱱᱟ? ᱢᱟᱞᱫᱟ ᱨᱮᱜᱮ᱾ ᱴᱮᱠᱥᱤ, ᱴᱮᱠᱥᱤ, ᱴᱮᱠᱥᱤ ᱧᱮᱞ ᱟᱠᱚ ᱢᱮ ᱩᱱᱠᱩ᱾ ᱱᱩᱠᱩ ᱡᱷᱚᱛᱚ ᱠᱚ ᱦᱮᱡ, ᱟᱯᱮ ᱫᱚ ᱢᱟᱞᱫᱟ ᱠᱷᱚᱱ ᱵᱟᱝ? ᱵᱟᱹᱵᱩ, ᱩᱞ ᱫᱚ ᱵᱟᱯᱮ ᱟᱹᱜᱩᱣᱟᱫ ᱞᱮᱫᱚ? ᱩᱞ ᱟᱹᱣᱨᱤ, ᱚᱱᱠᱟ ᱵᱟᱝ ᱵᱤᱞᱤ ᱠᱟᱱᱟ, ᱚᱱᱟ ᱵᱤᱞᱤᱜ ᱠᱟᱱ ᱜᱮᱭᱟ ᱦᱟᱸᱜ᱾ ᱵᱤᱞᱤᱜ ᱠᱟᱱ ᱜᱮᱭᱟ? ᱟᱫᱚ ᱦᱚᱸᱜᱼᱚᱭ ᱵᱟᱡᱟᱨ ᱨᱮᱫᱚ ᱯᱩᱨᱟᱹ ᱠᱚ ᱨᱟᱠᱟᱵ ᱮᱫᱟ, ᱠᱟᱨᱵᱮᱴ ᱠᱚᱛᱮ ᱠᱚ ᱵᱤᱞᱤ᱾ ᱚ, ᱢᱟᱞᱫᱟ ᱨᱮᱱᱟᱜ ᱩᱞ ᱫᱚ ᱩᱱᱟᱹᱜ ᱫᱮᱨᱤᱜᱼᱟ? ᱱᱚᱛᱮ ᱢᱟ ᱪᱟᱵᱟᱜ ᱠᱟᱱᱟ᱾ ᱱᱚᱛᱮ ᱫᱚ ᱠᱚᱢ ᱜᱮᱭᱟ ᱥᱮ, ᱚᱱᱛᱮ ᱫᱚ ᱡᱟᱹᱥᱛᱤ ᱜᱮᱭᱟ᱾ ᱚ, ᱫᱚᱢᱮ ᱩᱞ ᱵᱟᱜᱟᱱ ᱢᱮᱱᱟᱜᱼᱟ ᱵᱟᱝ ᱟᱯᱮ ᱥᱮᱫ? ᱦᱮᱸ, ᱯᱩᱨᱟᱹ ᱩᱞ ᱫᱟᱨᱮ᱾ ᱛᱟᱦᱞᱮ ᱦᱤᱨᱤ ᱞᱮ ᱪᱟᱞᱟᱜᱼᱟ, ᱦᱮᱸ? ᱵᱟᱜᱟᱱ, ᱦᱮᱸ, ᱴᱷᱤᱠ ᱜᱮᱭᱟ, ᱦᱤᱡᱩᱜ ᱯᱮ᱾ ᱰᱚᱜᱚᱨ ᱢᱟᱹᱭ ᱦᱤᱨᱤ ᱵᱚᱱ ᱪᱟᱞᱟᱜᱼᱟ, ᱦᱮᱸ? ᱟᱨ ᱩᱞ ᱵᱚᱱ ᱡᱚᱢ ᱟᱹᱜᱩᱭᱟ᱾ ᱵᱤᱞᱤ ᱞᱮᱱᱠᱷᱟᱱ ᱜᱮ ᱞᱟᱹᱭ ᱯᱮ᱾ ᱵᱤᱞᱤ ᱞᱮᱱᱠᱷᱟᱱ ᱟᱫᱚ ᱯᱷᱳᱱ ᱱᱟᱢᱵᱟᱨ ᱠᱚ ᱮᱢ ᱯᱮ ᱪᱟᱯᱟᱞ ᱠᱟᱱᱟ ᱟᱫᱚ᱾ ᱴᱟᱺᱰᱤ ᱠᱟᱱ ᱫᱚ ᱱᱤᱛᱚᱜ᱾ ᱦᱮᱸ? ᱮᱦᱚᱵ ᱠᱟᱱᱟ, ᱵᱤᱞᱤ ᱮᱦᱚᱵ ᱠᱟᱱᱟ᱾ ᱵᱤᱞᱤ ᱮᱦᱚᱵ ᱟᱠᱟᱱᱟ? ᱱᱚᱛᱮ ᱫᱚ ᱫᱟᱜ ᱵᱟᱲᱟᱭᱮᱫ ᱜᱮᱭᱟ, ᱚᱱᱛᱮ ᱫᱚ ᱵᱟᱭ ᱫᱟᱜ ᱵᱟᱲᱟᱭᱮᱫᱟ᱾ ᱵᱟᱭ ᱫᱟᱜ ᱵᱟᱲᱟᱭᱮᱫᱟ᱾ ᱫᱟᱜ ᱞᱮᱠᱷᱟᱡ ᱜᱮ ᱵᱤᱞᱤ᱾ ᱟᱨ ᱪᱮᱫ ᱠᱚ ᱦᱩᱭᱩᱜᱼᱟ ᱟᱯᱮ ᱱᱤᱛᱚᱜ ᱫᱚ? ᱩᱞ ᱯᱚᱨᱮ ᱯᱚᱨᱮ ᱜᱮ ᱠᱟᱱᱴᱷᱟᱲ ᱦᱩᱭᱩᱜᱼᱟ᱾ ᱠᱟᱱᱴᱷᱟᱲ? ᱠᱟᱱᱴᱷᱟᱲ ᱦᱚᱸ ᱟᱹᱣᱨᱤ ᱵᱤᱞᱤᱜᱼᱟ? ᱟᱞᱮ ᱢᱟ ᱡᱚᱢ ᱪᱟᱵᱟ ᱠᱮᱫ ᱟᱢᱵᱟᱵᱚᱛᱤ ᱨᱮ᱾ ᱟᱢᱵᱟᱵᱚᱛᱤ ᱨᱮᱞᱮ ᱡᱚᱢ ᱪᱟᱵᱟ ᱠᱮᱫᱟ᱾ ᱡᱚᱦᱟᱨ ᱜᱮ, ᱤᱧᱟᱹᱜ ᱧᱩᱛᱩᱢ ᱫᱚ ᱡᱚᱭᱚᱱᱛᱚ ᱦᱟᱸᱥᱫᱟ᱾ ᱟᱢ ᱫᱚ ᱪᱮᱫ ᱮᱢ ᱨᱩ ᱠᱮᱫᱟ? ᱤᱧ ᱫᱚ ᱴᱟᱢᱟᱠ ᱤᱧ ᱨᱩ ᱠᱮᱫᱟ, ᱚᱠᱴᱳᱯᱮᱰ ᱦᱚᱸᱧ ᱯᱞᱮ ᱵᱟᱲᱟᱭ ᱜᱮ ᱛᱟᱵᱚᱱᱟ᱾ ᱚ, ᱢᱟᱞᱫᱟ ᱠᱷᱚᱱ ᱜᱮ? ᱦᱮᱸ, ᱢᱟᱞᱫᱟ ᱠᱷᱚᱱ ᱜᱮ᱾ ᱟᱪᱪᱷᱟ᱾ ᱵᱟᱹᱵᱩ, ᱟᱢᱟᱜ? ᱡᱚᱦᱟᱨ ᱜᱮ, ᱤᱧᱟᱹᱜ ᱜᱚᱱᱮᱥ ᱢᱟᱨᱰᱤ ᱧᱩᱛᱩᱢ ᱛᱤᱧ᱾ ᱤᱧ ᱫᱚ ᱛᱮᱦᱮᱧ ᱫᱚ ᱛᱩᱢᱫᱟᱜ ᱤᱧ ᱨᱩ ᱠᱮᱫ ᱛᱟᱵᱚᱱᱟ᱾ ᱟᱨ ᱱᱩᱭ ᱵᱟᱹᱵᱩ, ᱟᱢᱟᱜ? ᱡᱚᱦᱟᱨ, ᱤᱧ ᱫᱚ ᱥᱩᱵᱳᱫᱷ ᱥᱚᱨᱮᱱ ᱟᱨ ᱤᱧ ᱫᱚ ᱜᱤᱴᱟᱨ ᱤᱧ ᱯᱞᱮ ᱠᱟᱫᱟ, ᱵᱮᱥ ᱜᱤᱴᱟᱨ᱾ ᱪᱮᱫ? ᱵᱮᱥ ᱜᱤᱴᱟᱨ᱾ ᱟᱨ ᱩᱱᱤ ᱵᱟᱹᱵᱩ, ᱢᱟ᱾ ᱡᱚᱦᱟᱨ ᱜᱮ, ᱤᱧ ᱫᱚ ᱨᱚᱧᱡᱤᱛ ᱥᱚᱨᱮᱱ᱾ ᱟᱨ ᱛᱮᱦᱮᱧ ᱯᱨᱳᱜᱨᱟᱢ ᱨᱮ ᱤᱧ ᱫᱚ ᱚᱠᱟ ᱯᱮᱰᱤᱧ ᱨᱩ ᱠᱮᱫᱟ, ᱟᱨ ᱨᱩ ᱠᱟᱛᱮ ᱟᱹᱰᱤ ᱵᱮᱥᱴ, ᱟᱹᱰᱤ ᱢᱚᱡᱽ ᱤᱧ ᱟᱹᱭᱠᱟᱹᱣ ᱠᱮᱫᱟ᱾ ᱛᱟᱦᱞᱮ ᱠᱳᱞᱠᱟᱛᱟ ᱪᱮᱫ ᱞᱮᱠᱟ ᱯᱮ ᱵᱩᱡᱽ ᱠᱮᱫᱟ? ᱞᱟᱹᱭ ᱯᱮ, ᱟᱹᱪᱩᱨ ᱞᱮᱱᱟ ᱯᱮ? ᱟᱹᱰᱤ ᱢᱚᱡᱽ᱾ ᱢᱚᱡᱽ ᱜᱮ? ᱦᱮᱸ, ᱟᱹᱰᱤ ᱢᱚᱡᱽ᱾ ᱟᱨ ᱦᱤᱡᱩᱜ ᱛᱟᱵᱚᱱ ᱯᱮ ᱟᱨ ᱟᱞᱮ ᱦᱤᱨᱤ ᱞᱮᱯᱮ, ᱦᱮᱸ? ᱥᱟᱸᱛᱨᱟᱜᱟᱪᱷᱤ ᱨᱮ, ᱦᱳᱭ᱾